ᱥᱟᱱᱟᱢ ᱠᱚ ᱡᱚᱦᱟᱨ, ᱥᱟᱵᱷᱤ ᱠᱚ ᱡᱚᱦᱟᱨ, ᱱᱚᱢᱚᱥᱠᱟᱨ᱾ ᱟᱨ ᱛᱮᱦᱮᱧ ᱫᱚᱵᱚ ᱪᱟᱞᱟᱜ ᱠᱟᱱᱟ ᱦᱟᱸᱜ, ᱴᱨᱟᱭᱟᱞ ᱢᱮᱱᱟᱜᱼᱟ ᱵᱟᱨᱟᱜᱚᱲᱟ ᱵᱞᱚᱠ ᱠᱨᱤᱠᱮᱴ ᱴᱤᱢ ᱵᱟᱠᱷᱨᱟ᱾ ᱛᱚ ᱵᱤᱡᱚᱭ ᱵᱚᱥ ᱡᱟᱦᱟᱸ ᱴᱩᱨᱱᱟᱢᱮᱱᱴ ᱦᱩᱭᱩᱜᱼᱟ, ᱴᱨᱚᱯᱷᱤ ᱡᱟᱦᱟᱸ ᱦᱩᱭᱩᱜᱼᱟ, ᱢᱮᱪ ᱵᱞᱚᱠ ᱞᱮᱵᱮᱞ ᱵᱟᱞᱟ, ᱚᱱᱟ ᱴᱨᱟᱭᱟᱞ ᱮᱢ ᱵᱚ ᱪᱟᱞᱟᱜ ᱠᱟᱱᱟ ᱵᱟᱨᱟᱜᱚᱲᱟ ᱵᱤᱱᱟᱯᱟᱱᱤ ᱥᱴᱮᱰᱤᱭᱟᱢ᱾ ᱥᱳ ᱫᱮᱞᱟ ᱵᱚᱱ ᱪᱟᱞᱟᱜᱼᱟ ᱟᱨ ᱵᱚ ᱧᱮᱞ ᱥᱟᱸᱜᱮᱭᱟ, ᱫᱮᱞᱟ ᱵᱚᱱ᱾ सो चलिए चलते हैं। आज बहरागोड़ा ब्लॉक का टीम बन रहा है विजय बॉस ट्रॉफी के लिए, तो हम लोग वहाँ ट्रायल देने जा रहे हैं। चलिए मेरे साथ रहिए, दिखाता हूँ मैं। चलिए। ᱦᱮᱞᱳ, ᱥᱟᱱᱟᱢ ᱠᱚ ᱡᱚᱦᱟᱨ ᱜᱟᱭᱤᱡ, ᱜᱟᱛᱮ ᱠᱚ᱾ ᱟᱨ ᱛᱮᱦᱮᱧ ᱫᱚ ᱟᱨ ᱢᱤᱫᱴᱟᱝ, ᱡᱟᱦᱟᱸ ᱦᱟᱸᱜ ᱵᱚ ᱦᱮᱡ ᱟᱠᱟᱱᱟ ᱯᱨᱮᱠᱴᱤᱥ, ᱡᱟᱦᱟᱸ ᱫᱚ ᱟᱵᱚᱣᱟᱜ ᱯᱮᱥᱮᱱ ᱠᱟᱱᱟ, ᱡᱟᱦᱟᱸ ᱫᱚ ᱟᱵᱚ ᱥᱮᱫᱟᱭ ᱵᱚ ᱠᱷᱮᱞ ᱛᱟᱦᱮᱸᱫ, ᱵᱟᱴ ᱱᱤᱛᱚᱜ ᱵᱚ ᱦᱤᱲᱤᱧ ᱟᱠᱟᱫᱼᱟ᱾ ᱦᱤᱲᱤᱧ ᱢᱟᱱᱮ ᱵᱚ ᱛᱷᱩᱠᱟᱹᱢ ᱧᱚᱜ ᱠᱟᱱ ᱛᱟᱦᱮᱸᱫ, ᱵᱟᱴ ᱱᱤᱛᱚᱜ ᱵᱚ ᱩᱭᱦᱟᱹᱨ ᱫᱚᱦᱲᱟ ᱟᱠᱟᱫᱼᱟ ᱟᱨ ᱟᱨᱚ ᱫᱚᱦᱲᱟ ᱯᱷᱤᱞᱰ ᱛᱮᱵᱚ ᱦᱮᱡ ᱥᱮᱴᱮᱨ ᱟᱠᱟᱱᱟ᱾ ᱥᱳ ᱯᱨᱮᱠᱴᱤᱥ ᱨᱮ ᱢᱮᱱᱟᱜ ᱵᱚᱱᱟ᱾ ᱛᱚ ᱫᱮᱞᱟ ᱵᱚᱱ ᱛᱟᱦᱮᱱᱟ ᱦᱟᱸᱜ ᱯᱨᱮᱠᱴᱤᱥ ᱨᱮ, ᱟᱨ ᱥᱟᱶᱛᱮ ᱡᱟᱦᱟᱸ ᱦᱟᱸᱜ ᱦᱚᱞᱟ ᱢᱟᱦᱫᱮᱨ ᱨᱮ ᱡᱟᱦᱟᱸ ᱱᱚᱰᱮ ᱦᱮᱡ ᱦᱩᱭ ᱞᱮᱱ ᱛᱟᱦᱮᱸᱫ, ᱚᱱᱟ ᱨᱮᱭᱟᱜ ᱠᱤᱪᱷᱩ ᱥᱚᱨᱴᱥ ᱤᱧ ᱫᱮᱠᱷᱟᱣ ᱟᱯᱮᱭᱟ, ᱛᱟᱵᱚᱱ ᱧᱮᱞ ᱯᱮ᱾ ᱟᱨ ᱱᱚᱣᱟ ᱠᱤᱪᱷᱩᱠ ᱱᱚᱰᱮ ᱜᱮ ᱦᱟᱸᱜ ᱱᱚᱣᱟ ᱜᱨᱟᱣᱩᱱᱰ ᱨᱮ, ᱱᱚᱣᱟ ᱫᱚ ᱵᱟᱨᱟᱜᱚᱲᱟ ᱨᱮ ᱵᱤᱱᱟᱯᱟᱱᱤ ᱥᱴᱮᱰᱤᱭᱟᱢ᱾ ᱵᱤᱱᱟᱯᱟᱱᱤ ᱥᱴᱮᱰᱤᱭᱟᱢ ᱨᱮ ᱛᱮᱦᱮᱧ ᱫᱚ ᱵᱟᱝ, 1-2 ᱛᱟᱹᱨᱤᱠᱷ ᱠᱷᱚᱱ ᱯᱟᱞᱮᱱ ᱦᱟᱸᱜ ᱵᱤᱡᱚᱭ ᱵᱳᱥ ᱴᱨᱚᱯᱷᱤ ᱮᱦᱚᱵᱚᱜ ᱞᱟᱹᱜᱤᱫ, ᱟᱨ ᱚᱱᱟᱨᱮ ᱟᱵᱚ ᱦᱚᱸ ᱯᱟᱨᱴ ᱢᱮᱱᱟᱜ ᱵᱚᱱᱟ ᱯᱟᱞᱮᱫ ᱦᱟᱸᱜ᱾ ᱱᱤᱛᱚᱜ ᱠᱚᱱᱯᱷᱟᱨᱢᱮᱥᱚᱱ ᱵᱟᱝ ᱦᱮᱡ ᱟᱠᱟᱱᱟ ᱴᱤᱢ ᱨᱮᱭᱟᱜ᱾ ᱟᱨ ᱱᱤᱭᱟᱹ ᱫᱷᱟᱣ ᱫᱚ ᱵᱟᱨᱟᱜᱚᱲᱟ ᱴᱤᱢ ᱠᱷᱚᱱ ᱵᱟᱨᱭᱟ ᱴᱤᱢ ᱛᱟᱦᱮᱱ ᱠᱟᱱᱟ, ᱮ ᱴᱤᱢ, ᱵᱤ ᱴᱤᱢ᱾ ᱟᱨ ᱚᱠᱟ ᱴᱤᱢ ᱨᱮ ᱟᱵᱚ ᱵᱚ ᱛᱟᱦᱮᱱ ᱠᱟᱱᱟ, ᱠᱚᱱᱯᱷᱟᱨᱢᱮᱥᱚᱱ ᱟᱹᱣᱨᱤ ᱧᱟᱢᱚᱜᱼᱟ ᱦᱟᱸᱜ᱾ ᱛᱚ ᱴᱷᱤᱠ ᱜᱮᱭᱟ, ᱫᱮᱞᱟ ᱵᱚᱱ᱾ ᱴᱷᱤᱠ ᱜᱮᱭᱟ᱾ ᱥᱳ ᱱᱤᱛᱚᱜ ᱫᱚ ᱢᱤᱫᱴᱟᱝ ᱠᱨᱤᱠᱮᱴᱟᱨ ᱵᱚᱭᱦᱟ ᱵᱟᱵᱚᱫ ᱛᱮᱵᱚ ᱠᱟᱛᱷᱟᱜᱼᱟ᱾ ᱩᱱᱤ ᱫᱚ ᱦᱩᱭᱩᱜ ᱠᱟᱱᱟ ᱵᱤᱥᱨᱚᱯ ᱦᱳᱛᱟ᱾ ᱟᱨ ᱩᱱᱤᱭᱟᱜ ᱢᱤᱫᱴᱟᱝ, ᱡᱟᱦᱟᱸᱭ ᱫᱚ ᱯᱨᱤᱱᱥ ᱚᱯᱷ ᱵᱟᱦᱨᱟᱜᱚᱲᱟ ᱧᱩᱛᱩᱢ ᱛᱮᱠᱚ ᱧᱩᱛᱩᱢᱮᱭᱟ᱾ ᱟᱨ ᱱᱤᱭᱟᱹ ᱟᱹᱰᱤ ᱟᱡᱟᱜ ᱠᱨᱤᱠᱮᱴ ᱡᱚᱜᱚᱛ ᱨᱮ ᱟᱹᱰᱤᱜᱟᱱ ᱧᱩᱛᱩᱢᱮ ᱠᱟᱢᱟᱣ ᱟᱠᱟᱫᱼᱟ᱾ ᱱᱚᱣᱟ ᱳᱰᱤᱥᱟ, ᱟᱵᱚᱣᱟᱜ ᱡᱷᱟᱲᱠᱷᱚᱸᱰ, ᱵᱮᱝᱜᱚᱞ, ᱤᱱᱟᱹ ᱯᱚᱨᱮ ᱟᱭᱢᱟ ᱟᱭᱢᱟ ᱮᱴᱟᱜ ᱤᱭᱩᱯᱤ ᱠᱚᱨᱮ, ᱦᱟᱭᱫᱨᱟᱵᱟᱫᱽ ᱠᱚᱛᱮ ᱠᱷᱮᱞ ᱮ ᱪᱟᱞᱟᱣ ᱟᱠᱟᱱᱟ, ᱮᱴᱟᱜ ᱥᱴᱮᱴ ᱠᱚᱨᱮ ᱦᱚᱸ ᱠᱷᱮᱞ ᱟᱹᱜᱩ ᱟᱠᱟᱫᱼᱟ᱾ ᱟᱨ ᱟᱭᱮᱥᱯᱤᱮᱞ ᱠᱚᱨᱮ ᱟᱹᱞᱤᱧ ᱢᱤᱫ ᱛᱮᱞᱤᱧ ᱠᱷᱮᱞ ᱟᱠᱟᱫ ᱛᱟᱦᱮᱸᱫ᱾ ᱟᱭᱮᱥᱯᱤᱮᱞ ᱨᱮ ᱥᱮᱠᱮᱱᱰ ᱨᱟᱣᱩᱱᱰ ᱨᱮ ᱟᱹᱞᱤᱧ ᱞᱤᱧ ᱪᱟᱞᱟᱣ ᱞᱮᱱ ᱛᱟᱦᱮᱸᱫᱼᱟ ᱠᱳᱞᱠᱟᱛᱟ ᱨᱮ, ᱡᱟᱦᱟᱸ ᱯᱷᱟᱭᱱᱮᱞ ᱴᱨᱟᱭᱟᱞ ᱛᱟᱹᱞᱤᱧ ᱛᱟᱦᱮᱸᱫᱼᱟ, ᱵᱟᱝ ᱜᱟᱱ ᱞᱮᱱᱟ, ᱵᱟᱴ ᱴᱷᱤᱠ ᱜᱮᱭᱟ, ᱱᱮᱠᱥᱴ ᱴᱟᱭᱤᱢ ᱦᱟᱸᱜ ᱮᱢ ᱦᱩᱭᱩᱜᱼᱟ᱾ ᱵᱟᱴ ᱩᱱᱤᱭᱟᱜ ᱢᱤᱫᱴᱟᱝ ᱤᱭᱩᱴᱤᱭᱩᱵᱽ ᱪᱮᱱᱮᱞ ᱢᱮᱱᱟᱜᱼᱟ, ᱡᱟᱦᱟᱸ ᱫᱚ ᱛᱟᱦᱮᱱ ᱠᱟᱱ ᱛᱟᱭᱟ ᱦᱟᱸᱜ ᱵᱤᱥᱣᱚᱨᱩᱯ ᱦᱳᱛᱟ ᱠᱨᱤᱠᱮᱴᱟᱨ᱾ ᱛᱚ ᱩᱱᱤᱭᱟᱜ ᱪᱮᱱᱮᱞ ᱰᱤᱥᱠᱨᱤᱯᱥᱚᱱ ᱨᱮ ᱛᱟᱦᱮᱱᱟ, ᱟᱨ ᱱᱚᱰᱮ ᱞᱟᱛᱟᱨ ᱨᱮ ᱦᱟᱸᱜ, ᱵᱷᱤᱰᱤᱭᱳ ᱞᱟᱛᱟᱨ ᱨᱮ ᱧᱮᱞ ᱯᱮ ᱦᱟᱸᱜ, ᱚᱸᱰᱮ ᱛᱟᱦᱮᱱᱟ ᱧᱩᱛᱩᱢ᱾ ᱚᱸᱰᱮ ᱪᱟᱞᱟᱣ ᱠᱟᱛᱮ ᱠᱟᱹᱴᱤᱡ ᱵᱚ ᱥᱟᱨᱦᱟᱣᱮᱭᱟ, ᱥᱟᱯᱳᱨᱴᱮᱭᱟ ᱵᱚ, ᱠᱟᱹᱴᱤᱡ ᱵᱚ ᱥᱟᱵᱥᱠᱨᱟᱭᱤᱵ ᱠᱟᱜ ᱛᱟᱭᱟ ᱪᱮᱱᱮᱞ᱾ ᱥᱳ ᱩᱱᱤ ᱥᱟᱞᱟᱜ ᱫᱮᱞᱟ ᱵᱚᱱ ᱧᱟᱯᱟᱢ ᱞᱮᱱᱜᱮ, ᱢᱤᱫ ᱵᱟᱨ ᱠᱟᱛᱷᱟ ᱩᱱᱤ ᱥᱟᱞᱟᱜ ᱵᱚ ᱜᱟᱞᱢᱟᱨᱟᱣᱟ᱾ ᱥᱳ ᱫᱮᱞᱟ ᱵᱚᱱ᱾ ᱥᱳ ᱴᱷᱤᱠ ᱜᱮᱭᱟ, ᱩᱱᱤ ᱥᱟᱞᱟᱜ ᱵᱚᱱ ᱧᱟᱯᱟᱢ ᱞᱮᱱᱜᱮ ᱟᱨ ᱪᱮᱫ ᱮ ᱞᱟᱹᱭᱮᱫᱼᱟ ᱦᱟᱸᱜ ᱟᱡᱟᱜ ᱪᱮᱱᱮᱞ ᱵᱟᱵᱚᱫ ᱛᱮ, ᱟᱡ ᱵᱟᱵᱚᱫ ᱛᱮ᱾ ᱥᱳ ᱫᱮᱞᱟ ᱵᱚᱱ᱾ जोहार, नमस्कार, मैं विश्वरूप होता। मेरा यूट्यूब चैनल है, थोड़ा सपोर्ट कर दीजिएगा, विश्वरूप होता क्रिकेटर। और अच्छा अच्छा वीडियो डालते रहेंगे, देखते रहिएगा। बंगाल, उड़ीसा जो भी जाएंगे, जहाँ भी जाएंगे, अच्छा वीडियो, सब वीडियो अच्छा डालेंगे। सब्सक्राइब कर दीजिएगा, सपोर्ट कीजिएगा अपना लोकल लड़का को। ᱪᱚᱞᱚ ᱴᱷᱤᱠ ᱜᱮᱭᱟ, ᱠᱟᱹᱴᱤᱡ ᱵᱚ ᱥᱟᱯᱳᱨᱴᱮᱭᱟ᱾ ᱟᱨ ᱵᱚ ᱥᱟᱨᱦᱟᱣᱮᱭᱟ᱾ ᱢᱟ ᱚᱱᱟᱜᱮ ᱧᱮᱞ ᱠᱟᱛᱮᱫ, ᱞᱟᱹᱭ ᱠᱟᱛᱮᱫ ᱟᱯᱮ ᱠᱚᱴᱷᱮᱱ ᱱᱮᱦᱚᱨᱚᱜ ᱠᱟᱱᱟ, ᱢᱟ ᱛᱟᱵᱚᱱ ᱤᱧ ᱥᱟᱶᱛᱮ ᱟᱵᱚᱨᱮᱱ ᱡᱟᱦᱟᱸ ᱞᱳᱠᱟᱞ ᱠᱚᱲᱟ ᱠᱚ ᱢᱮᱱᱟᱜ ᱠᱚᱣᱟ, ᱟᱵᱚ ᱥᱟᱶᱛᱮ ᱮᱴᱟᱜ ᱠᱚᱦᱚᱸ ᱵᱚ ᱥᱟᱨᱦᱟᱣ ᱠᱚᱣᱟ, ᱥᱟᱯᱳᱨᱴ ᱠᱚᱣᱟ ᱵᱚᱱ᱾ ᱛᱚ ᱫᱮᱞᱟ ᱵᱚᱱ, ᱴᱷᱤᱠ ᱜᱮᱭᱟ, ᱱᱤᱛᱚᱜ ᱫᱚ ᱱᱮᱠᱥᱴ ᱯᱨᱮᱠᱴᱤᱥ ᱥᱮᱥᱚᱱ ᱵᱚᱱ ᱧᱮᱞᱟ᱾ ᱟᱭᱢᱟ ᱥᱟᱨᱦᱟᱣ᱾ ᱦᱮᱸ᱾ ᱚᱸᱰᱮ ᱜᱮ ᱫᱟᱠᱟ ᱡᱟᱦᱟᱸ ᱨᱮ ᱪᱚᱸᱫᱟ᱾ ᱪᱮᱫ ᱟᱫᱚ ᱵᱟᱞᱮ ᱪᱚᱸᱫᱟ ᱦᱟᱛᱟᱲ ᱵᱟᱨ ᱥᱤᱧ᱾ ᱦᱮᱞᱳ, ᱢᱟ ᱛᱚᱵᱮ ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱭᱩᱵ ᱵᱮᱲᱟ ᱢᱟ ᱥᱤᱸᱜᱟᱹᱲ ᱡᱚᱦᱟᱨ ᱥᱟᱱᱟᱢ ᱠᱚ᱾ ᱮᱠᱪᱩᱭᱮᱞᱤ ᱦᱚᱞᱟ ᱢᱟᱦᱫᱮᱨᱟᱜ ᱡᱟᱦᱟᱸ ᱵᱷᱤᱰᱤᱭᱳ ᱠᱚ ᱛᱟᱦᱮᱸ, ᱚᱱᱟᱧ ᱫᱮᱠᱷᱟᱣᱟᱫ ᱯᱮᱭᱟ᱾ ᱛᱮᱦᱮᱧ ᱫᱚ ᱢᱮᱪ ᱛᱟᱞᱮ ᱛᱟᱦᱮᱸ, ᱯᱨᱮᱠᱴᱤᱥ ᱢᱮᱪ, ᱟᱨ ᱚᱸᱰᱮ ᱜᱮ ᱱᱮᱴ ᱯᱨᱮᱠᱴᱤᱥ, ᱢᱮᱪ ᱯᱚᱨᱮ ᱱᱮᱴ ᱯᱨᱮᱠᱴᱤᱥ ᱦᱩᱭᱩᱜ ᱠᱟᱱ ᱛᱟᱦᱮᱸᱜᱼᱟ᱾ ᱟᱫᱚ ᱱᱚᱰᱮ ᱯᱮ ᱧᱮᱞ ᱫᱟᱲᱮᱭᱟᱜᱼᱟ, ᱱᱚᱜᱼᱚᱭ ᱢᱩ ᱨᱮ ᱯᱩᱨᱟᱹ ᱱᱚᱜᱼᱚ ᱱᱚᱰᱮ ᱱᱚᱝᱠᱟᱛᱮ ᱯᱩᱨᱟᱹ ᱪᱚᱥᱢᱟ ᱨᱮᱭᱟᱜ ᱤᱭᱟᱹ ᱪᱷᱟᱯ ᱯᱟᱲᱟᱣ ᱟᱠᱟᱱᱟ᱾ ᱮᱠᱪᱩᱭᱮᱞᱤ ᱱᱚᱰᱮ ᱵᱚᱞ ᱱᱚᱰᱮ ᱠᱚ ᱫᱟᱞ ᱟᱹᱫᱤᱧ ᱛᱟᱦᱮᱸᱜᱼᱟ ᱟᱨ ᱢᱮᱫ ᱚᱱᱟᱛᱤᱧ ᱵᱟᱡᱟᱣ ᱮᱱᱟ᱾ ᱢᱮᱱᱫᱚ ᱪᱚᱥᱢᱟ ᱛᱟᱦᱮᱸᱫ ᱛᱮ ᱩᱱᱟᱹᱜ ᱵᱟᱹᱧ ᱵᱟᱡᱟᱣ ᱞᱮᱱᱟ, ᱵᱟᱠᱷᱟᱱ ᱪᱚᱥᱢᱟ ᱛᱟᱦᱮᱸ ᱠᱚᱜ ᱠᱷᱟᱱ ᱫᱚ ᱯᱟᱞᱮᱫ ᱟᱹᱰᱤ ᱡᱳᱨ ᱛᱤᱧ ᱵᱟᱡᱟᱣ ᱠᱚᱜᱼᱟ, ᱪᱮᱫ ᱪᱚ ᱪᱤᱠᱟᱹ ᱠᱚᱜᱼᱟ ᱵᱟᱹᱧ ᱵᱟᱲᱟᱭᱟ᱾ ᱟᱫᱚ ᱮᱠᱪᱩᱭᱮᱞᱤ ᱡᱟᱥᱴ ᱵᱳᱞᱤᱝ ᱦᱩᱭ ᱠᱟᱛᱮᱫ ᱤᱧ ᱨᱩᱣᱟᱹᱲ ᱠᱟᱱ ᱛᱟᱦᱮᱸᱜᱼᱟ, ᱟᱨ ᱤᱱᱟᱹ ᱛᱟᱠ ᱨᱮᱜᱮ ᱮᱴᱟᱜ ᱵᱳᱞᱟᱨᱮ ᱪᱟᱯᱟᱫ ᱜᱚᱫ ᱠᱟᱱᱟ, ᱟᱨ ᱩᱱᱤ ᱵᱮᱴᱥᱢᱮᱱ ᱦᱚᱸ ᱱᱚᱝᱠᱟ ᱥᱚᱡᱷᱮ ᱫᱟᱞ ᱠᱮᱜᱼᱟᱭ, ᱤᱧ ᱥᱚᱡᱷᱮ ᱮᱸᱰᱮ ᱠᱷᱚᱱᱤᱧ ᱦᱤᱡᱩᱜ ᱠᱟᱱ ᱛᱟᱦᱮᱸᱜᱼᱟ, ᱮᱸᱰᱮ ᱜᱮ ᱫᱟᱞ ᱠᱮᱜᱼᱟ, ᱟᱨ ᱱᱚᱛᱮ ᱟᱹᱪᱩᱨ ᱜᱚᱫ ᱟᱠᱟᱱᱟ, ᱟᱹᱪᱩᱨ ᱦᱚᱸ, ᱟᱨ ᱮᱸᱰᱮ ᱜᱮ ᱮᱠᱫᱚᱢ ᱥᱚᱡᱷᱮ ᱱᱚᱰᱮ ᱦᱮᱡ ᱟᱹᱫᱤᱧᱟ ᱵᱷᱟᱴ ᱜᱮ, ᱯᱩᱨᱟᱹ ᱥᱚᱸᱜᱮᱧ ᱱᱚᱝᱠᱟ ᱠᱮᱜᱼᱟ᱾ ᱤᱱᱟᱹ ᱯᱚᱨᱮ ᱪᱚᱥᱢᱟ ᱢᱚᱥᱢᱟ ᱠᱚ ᱯᱩᱨᱟᱹ ᱨᱟᱹᱯᱩᱫ ᱪᱟᱞᱟᱣᱮᱱᱟ, ᱪᱚᱥᱢᱟ ᱠᱚ᱾ ᱵᱷᱟᱜᱮᱭᱮᱱᱟ ᱚᱱᱟ ᱪᱚᱥᱢᱟ ᱨᱮᱭᱟᱜ ᱠᱟᱸᱪ ᱢᱮᱫ ᱨᱮ ᱵᱟᱭ ᱵᱚᱞᱚ ᱟᱹᱫᱤᱧᱟ, ᱟᱨ ᱱᱚᱣᱟ ᱪᱚᱥᱢᱟ ᱡᱟᱦᱟᱸ ᱚᱱᱟ ᱜᱞᱟᱥ ᱛᱮ ᱱᱚᱝᱠᱟ ᱵᱟᱹᱭᱥᱟᱹᱣ ᱩᱛᱟᱹᱨᱮᱱᱟ, ᱱᱚᱝᱠᱟ ᱵᱟᱹᱭᱥᱟᱹᱣ ᱮᱱᱟ, ᱚᱱᱟ ᱪᱮᱛᱟᱱ ᱨᱮ ᱵᱚᱞ ᱦᱮᱡ ᱮᱱᱟ᱾ ᱛᱚ ᱚᱱᱟ ᱨᱮᱭᱟᱜ ᱪᱷᱟᱯ ᱜᱮ ᱱᱚᱜᱼᱚ ᱱᱚᱝᱠᱟᱛᱮ ᱱᱚᱜᱼᱚᱭ ᱯᱷᱩᱞᱟᱹᱣ ᱟᱠᱟᱱᱟ ᱜᱚᱢᱠᱮ, ᱥᱟᱱᱟᱢ ᱠᱚᱯᱮ ᱧᱮᱞ ᱫᱟᱲᱮᱭᱟᱜᱼᱟ ᱱᱚᱰᱮ ᱱᱚᱜᱼᱚᱭ᱾ ᱟᱨ ᱱᱚᱰᱮ ᱯᱩᱨᱟᱹ ᱱᱚᱜᱼᱚᱭ ᱯᱩᱴᱩᱨ ᱮᱱᱟ᱾ ᱥᱳ ᱠᱷᱮᱞ ᱨᱮ ᱚᱠᱚᱭ ᱵᱟᱲᱟᱭᱟ ᱱᱚᱝᱠᱟ ᱦᱩᱭᱩᱜᱼᱟ᱾ ᱪᱚᱞᱚ ᱴᱷᱤᱠ ᱜᱮᱭᱟ᱾ ᱟᱨ ᱵᱤᱡᱚᱭ ᱵᱳᱥ ᱴᱨᱚᱯᱷᱤ ᱮᱦᱚᱵᱚᱜ ᱞᱟᱹᱜᱤᱫ ᱟᱞᱮ ᱱᱚᱣᱟ ᱵᱟᱨᱟᱜᱚᱲᱟ ᱨᱮ᱾ ᱟᱨ ᱤᱱᱟᱹ ᱯᱚᱨᱮ ᱦᱟᱸᱜ ᱛᱤᱥᱟᱜ ᱰᱮᱴ ᱢᱮᱱᱟᱜᱼᱟ ᱵᱟᱹᱧ ᱵᱟᱲᱟᱭᱟ, ᱚᱠᱟ ᱴᱤᱢ ᱨᱮ᱾ ᱱᱤᱛᱚᱜ ᱫᱚ ᱵᱟᱨᱟᱜᱚᱲᱟ ᱵᱟᱨᱭᱟ ᱴᱤᱢ ᱢᱮᱱᱟᱜᱼᱟ, ᱚᱠᱟ ᱴᱤᱢ ᱨᱮ ᱦᱟᱸᱜ ᱢᱮᱱᱟᱜ ᱞᱮᱭᱟ ᱵᱟᱹᱧ ᱵᱟᱲᱟᱭᱟ ᱤᱧ ᱦᱚᱸ᱾ ᱟᱨ ᱮᱡ ᱮ ᱵᱳᱞᱟᱨ, ᱟᱨ ᱛᱷᱚᱲᱟ ᱥᱟ ᱟᱹᱰᱤ ᱫᱤᱱ ᱯᱚᱨᱮ ᱪᱟᱯᱟᱫ ᱥᱮ, ᱢᱚᱛᱞᱚᱵ ᱛᱷᱚᱲᱟ ᱥᱟ ᱤᱧᱟᱹᱜ ᱠᱳᱦᱱᱤ ᱡᱟᱦᱟᱱᱟᱜ ᱚᱱᱟ ᱢᱚᱠᱟ ᱡᱟᱦᱟᱸ ᱠᱚ ᱞᱟᱹᱭᱟ, ᱛᱷᱚᱲᱟ ᱥᱟ ᱵᱮᱸᱰᱚᱜ ᱠᱟᱱᱟ ᱪᱟᱯᱟᱫ ᱡᱚᱠᱷᱚᱡ, ᱚᱱᱟ ᱠᱟᱹᱴᱤᱡ ᱠᱚ ᱢᱮᱱ ᱧᱚᱜ ᱟᱹᱧ ᱠᱟᱱᱟ ᱱᱚᱝᱠᱟ ᱱᱚᱝᱠᱟ᱾ ᱵᱚᱞᱮ ᱴᱷᱤᱠ ᱜᱮᱭᱟ, ᱠᱳᱭ ᱫᱤᱠᱠᱟᱛ ᱵᱟᱝ ᱠᱟᱱᱟ, ᱚᱱᱟ ᱯᱨᱮᱠᱴᱤᱥ ᱦᱩᱭᱩᱜᱼᱟ ᱟᱨᱦᱚᱸ᱾ ᱯᱨᱮᱠᱴᱤᱥ ᱨᱮᱭᱟᱜ ᱠᱟᱹᱢᱤ ᱠᱷᱟᱹᱛᱤᱨ ᱜᱮ ᱚᱱᱠᱟ ᱦᱩᱭᱩᱜ ᱠᱟᱱᱟ᱾ ᱛᱚ ᱣᱤᱠᱮᱴ ᱠᱚ ᱦᱟᱛᱟᱣ ᱦᱩᱭ ᱠᱟᱛᱮ ᱢᱤᱫᱴᱟᱝ ᱥᱮ ᱵᱟᱨᱭᱟ, ᱵᱟᱨᱭᱟ ᱯᱟᱞᱮᱫ, ᱢᱤᱫᱴᱟᱝ ᱵᱳᱞᱰ, ᱢᱤᱫᱴᱟᱝ ᱠᱮᱪ ᱟᱣᱩᱴ ᱤᱧ ᱪᱟᱯᱟᱫ ᱞᱮᱫ ᱛᱟᱦᱮᱸᱫ, ᱚᱱᱟ ᱣᱤᱠᱮᱴ ᱤᱧ ᱦᱟᱛᱟᱣ ᱟᱠᱟᱫ ᱛᱟᱦᱮᱸᱫ᱾ ᱛᱚ ᱴᱷᱤᱠ ᱜᱮᱭᱟ, ᱠᱷᱮᱞ ᱠᱷᱮᱯᱮᱞ ᱨᱮ ᱚᱱᱠᱟ ᱦᱩᱭᱩᱜ ᱜᱮᱭᱟ᱾ ᱟᱨ ᱱᱚᱜᱼᱚ ᱱᱚᱝᱠᱟ ᱛᱟᱦᱮᱸᱜᱼᱟ ᱤᱱᱯᱷᱚᱨᱢᱮᱥᱚᱱ, ᱢᱤᱫᱴᱟᱝ ᱦᱩᱰᱤᱧ ᱢᱟᱪᱷᱟ ᱤᱱᱯᱷᱚᱨᱢᱮᱥᱚᱱ, ᱥᱟᱶᱛᱮ ᱩᱱᱤ ᱟᱡ ᱮ ᱨᱤᱠᱩᱭᱮᱥᱴ ᱞᱤᱫᱤᱧ ᱛᱟᱦᱮᱸᱫ ᱠᱤ ᱱᱚᱣᱟ ᱵᱷᱤᱰᱤᱭᱳ ᱨᱮ ᱟᱢ ᱯᱨᱚᱢᱳᱥᱚᱱ ᱠᱟᱜ ᱛᱤᱧ ᱢᱮ ᱤᱧᱟᱹᱜ ᱪᱮᱱᱮᱞ᱾ ᱛᱚ ᱴᱷᱤᱠ ᱜᱮᱭᱟ, ᱚᱱᱟᱛᱤᱧ ᱯᱨᱚᱢᱳᱥᱚᱱ ᱧᱚᱜ ᱠᱟᱜ ᱛᱟᱭᱟ᱾ ᱛᱚ ᱴᱷᱤᱠ ᱜᱮᱭᱟ, ᱦᱳᱭ, ᱢᱮᱱᱠᱷᱟᱱ ᱤᱧ ᱪᱟᱦᱟᱣᱤᱧ ᱥᱟᱵᱥᱠᱨᱟᱭᱤᱵ ᱠᱟᱜ ᱛᱟᱯᱮ ᱛᱟᱵᱚᱱ, ᱟᱨ ᱧᱮᱞ ᱵᱟᱯᱮ ᱧᱮᱞ ᱚᱱᱟ ᱫᱚ ᱟᱯᱮ ᱪᱮᱛᱟᱱ ᱨᱮ᱾ ᱛᱚ ᱴᱷᱤᱠ ᱜᱮᱭᱟ, ᱢᱟ ᱛᱚᱵᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱟᱭᱢᱟ ᱟᱭᱢᱟ ᱥᱟᱨᱦᱟᱣ ᱧᱮᱞ ᱵᱩᱡᱷᱟᱹᱜ ᱞᱟᱹᱜᱤᱫ᱾ ᱢᱟ ᱛᱚᱵᱮ ᱵᱟᱭ ᱵᱟᱭ, ᱡᱚᱦᱟᱨ ᱥᱟᱱᱟᱢ ᱠᱚ, ᱡᱚᱭ ᱦᱤᱱᱫ, ᱡᱚᱦᱟᱨ, ᱡᱚᱭ ᱡᱷᱟᱲᱠᱷᱚᱸᱰ, ᱦᱤᱞᱟᱹ ᱢᱟᱨᱟᱝ ᱵᱩᱨᱩ, ᱥᱟᱱᱟᱢ ᱠᱚ ᱡᱚᱦᱟᱨ᱾